ᱡᱚᱦᱟᱨ ᱜᱮ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱ ᱞᱤᱧ ᱮᱛᱚᱦᱚᱵ ᱠᱮᱜᱼᱟ᱾ ᱛᱮᱦᱮᱧ ᱫᱚ ᱮᱞᱠᱷᱟ ᱨᱮᱱᱟᱝ ᱦᱟᱴᱟᱬ᱾ ᱦᱟᱴᱟᱬ ᱫᱚ ᱚᱠᱟ ᱞᱮᱠᱟ? ᱦᱟᱴᱟᱬ ᱨᱮᱱᱟᱜ ᱪᱤᱱᱦᱟᱹ ᱱᱚᱜᱼᱚᱭ᱾ ᱟᱫᱚ ᱱᱚᱣᱟ ᱦᱟᱴᱟᱬ ᱮᱦᱚᱵ ᱨᱮ ᱢᱟᱲᱟᱝ ᱨᱮ ᱡᱟᱦᱟᱸᱭ ᱠᱚ ᱱᱟᱣᱟ ᱜᱮᱵᱚᱱ ᱧᱮᱞᱮᱜᱼᱟ, ᱩᱱᱠᱩ ᱥᱟᱵᱥᱠᱨᱟᱭᱤᱵ ᱞᱮᱠᱷᱟᱱ ᱫᱚᱵᱚᱱ ᱟᱨᱦᱚᱸ ᱱᱚᱝᱠᱟ ᱜᱮ ᱱᱟᱣᱟ ᱱᱟᱣᱟ ᱡᱟᱦᱟᱸ ᱵᱚᱱ ᱚᱞ ᱵᱚᱱ ᱩᱪᱷᱟᱹᱱᱟ, ᱚᱱᱟ ᱥᱚᱸᱜᱮ ᱛᱮᱵᱚᱱ ᱧᱮᱞ ᱫᱟᱲᱮᱭᱟᱜᱼᱟ᱾ ᱢᱟ ᱮᱱᱠᱷᱟᱱ ᱮᱛᱚᱦᱚᱵ ᱟᱵᱚᱱ ᱛᱮᱦᱮᱧ ᱫᱚ ᱦᱟᱴᱟᱬ᱾ ᱦᱟᱴᱟᱬ ᱫᱚ ᱱᱚᱜᱼᱚ ᱱᱚᱝᱠᱟ ᱜᱮ ᱪᱤᱱᱦᱟᱹ ᱛᱟᱭ᱾ ᱟᱫᱚ ᱱᱚᱜᱼᱚᱭ ᱱᱚᱰᱮ ᱟᱵᱚ ᱵᱚ ᱦᱟᱴᱟᱬᱟ 15᱾ ᱛᱤᱱᱟᱹᱜ ᱛᱮᱵᱚ ᱦᱟᱴᱟᱬᱟ? ᱵᱟᱝᱟ, ᱢᱚᱬᱮ ᱛᱮᱵᱚ ᱦᱟᱴᱟᱬᱟ᱾ ᱟᱫᱚ ᱱᱚᱜᱼᱚᱭ ᱱᱚᱣᱟ ᱦᱟᱴᱟᱬ ᱫᱚ ᱜᱟᱵᱟᱱ ᱫᱟᱲᱮ ᱛᱮᱜᱮ ᱟᱡᱟᱜ ᱫᱚ ᱧᱟᱢᱚᱜ ᱛᱟᱭᱟ, ᱟᱡᱟᱜ ᱚᱨᱡᱚ ᱵᱟᱝᱢᱟ ᱡᱩᱲᱩ ᱛᱟᱭ, ᱟᱡᱟᱜ ᱡᱩᱲᱩ ᱵᱟᱝᱢᱟ ᱦᱟᱲᱟ᱾ ᱱᱩᱭ ᱫᱚ ᱟᱡᱟᱜ ᱡᱩᱲᱩ ᱛᱟᱭ ᱫᱚ, ᱱᱚᱰᱮ ᱫᱚ ᱡᱩᱲᱩ, ᱱᱩᱭ ᱫᱚᱵᱚᱱ ᱢᱮᱛᱟᱭ ᱠᱟᱱᱟ ᱱᱟᱦᱟᱜ ᱦᱟᱴᱟᱬ ᱪᱟ, ᱱᱩᱭ ᱫᱚᱵᱚᱱ ᱢᱮᱛᱟᱭ ᱠᱟᱱᱟ ᱦᱟᱴᱟᱬ ᱦᱟ᱾ ᱡᱟᱦᱟᱸ ᱛᱮᱵᱚ ᱦᱟᱴᱟᱬᱮᱜᱼᱟ, ᱱᱚᱣᱟ ᱛᱮᱵᱚ ᱦᱟᱴᱟᱬᱮᱜᱼᱟ᱾ ᱟᱫᱚ ᱱᱩᱭ ᱫᱚ ᱢᱮᱛᱟᱜ ᱠᱟᱱᱟ ᱦᱟᱴᱟᱬ ᱦᱟ᱾ ᱱᱩᱭ ᱫᱚ ᱚᱠᱚᱭ ᱵᱚᱱ ᱦᱟᱴᱟᱬᱮ ᱠᱟᱱᱟ? ᱱᱩᱭ ᱫᱚᱵᱚᱱ ᱢᱮᱛᱟᱜᱼᱟ ᱦᱟᱴᱟᱬ ᱪᱟ᱾ ᱡᱟᱦᱟᱸ ᱵᱚᱱ ᱧᱟᱢ ᱠᱮᱜᱼᱟ, ᱱᱩᱭ ᱫᱚ ᱦᱟᱲᱟ ᱵᱟᱝᱢᱟ ᱡᱩᱲᱩ, ᱟᱨ ᱢᱩᱪᱟᱹᱫ ᱨᱮ ᱡᱟᱦᱟᱸ ᱛᱟᱦᱮᱱᱟ, ᱚᱱᱟ ᱫᱚ ᱥᱟᱨᱮᱡ ᱛᱮᱫ᱾ ᱟᱫᱚ ᱱᱩᱭ ᱵᱚᱱ ᱦᱟᱴᱟᱬᱮᱭᱟ᱾ ᱱᱩᱭ ᱫᱚ ᱚᱠᱚᱭ ᱠᱟᱱᱟ? ᱱᱩᱭ ᱢᱚᱬᱮ, ᱢᱚᱬᱮ ᱨᱮᱱᱟᱝ ᱜᱟᱵᱟᱬ ᱵᱚᱱ ᱪᱮᱫ ᱞᱮᱠᱟ ᱟᱡᱟᱜ ᱫᱟᱣᱟᱬ ᱛᱟᱭ, ᱟᱡᱟᱜ ᱫᱟᱣᱟᱬ ᱫᱟᱲᱮᱛᱮ ᱱᱚᱣᱟ ᱫᱚᱵᱚᱱ ᱧᱟᱢᱟ᱾ ᱫᱟᱣᱟᱬ ᱵᱚᱱ ᱪᱮᱫ ᱟᱠᱟᱫ ᱜᱮᱭᱟ᱾ ᱟᱫᱚ ᱱᱚᱰᱮ ᱫᱚ ᱱᱚᱜᱼᱚᱭ ᱫᱟᱣᱟᱬ ᱵᱚᱱ ᱢᱮᱱᱟ ᱚᱠᱟ ᱞᱮᱠᱟ, ᱢᱚᱬᱮ ᱨᱮ ᱛᱤᱱᱟᱹᱜ ᱫᱷᱟᱣ, ᱛᱤᱱᱟᱹᱜ ᱟᱝᱠ ᱠᱷᱟᱱ ᱫᱚ 15 ᱦᱩᱭᱩᱜᱼᱟ᱾ ᱢᱚᱬᱮ ᱨᱮᱱᱟᱝ ᱛᱤᱱᱟᱹᱜ ᱫᱷᱟᱣ, ᱵᱟᱝᱢᱟ ᱛᱤᱱᱟᱹᱜ ᱟᱝᱠ ᱠᱷᱟᱱ ᱫᱚ 15 ᱦᱩᱭᱩᱜᱼᱟ, ᱵᱟᱝ ᱢᱚᱬᱮ ᱨᱮ ᱢᱚᱬᱮ ᱟᱝᱠ ᱠᱷᱟᱱ ᱫᱚ, ᱵᱟᱝ ᱢᱚᱬᱮ ᱨᱮ ᱯᱮ ᱟᱝᱠ ᱠᱷᱟᱱ ᱫᱚ 15 ᱦᱩᱭᱩᱜᱼᱟ᱾ ᱢᱚᱬᱮ ᱨᱮ ᱯᱮ ᱟᱝᱠ ᱠᱷᱟᱱ ᱫᱚ 15 ᱦᱩᱭᱩᱜᱼᱟ᱾ ᱱᱚᱜᱼᱚᱭ ᱱᱤᱛᱚᱜ ᱟᱫᱚ ᱵᱚᱱ ᱵᱷᱮᱜᱮᱫᱟ᱾ ᱱᱚᱰᱮ ᱫᱚ ᱵᱷᱮᱜᱮᱫᱟᱵᱚᱱ᱾ ᱢᱚᱬᱮ ᱨᱮ ᱢᱚᱬᱮ ᱪᱟᱞᱟᱣ ᱞᱮᱱᱠᱷᱟᱱ ᱫᱚ ᱥᱩᱱ, ᱢᱤᱫ ᱨᱮ ᱢᱤᱫ ᱪᱟᱞᱟᱣ ᱞᱮᱱᱠᱷᱟᱱ ᱫᱚ ᱥᱩᱱ᱾ ᱮᱱᱠᱷᱟᱱ ᱟᱡᱟᱜ ᱡᱩᱲᱩ ᱛᱟᱭ ᱫᱚ ᱦᱩᱭᱱᱟ ᱛᱤᱱᱟᱹᱜ? 3᱾ ᱱᱚᱰᱮ ᱵᱚᱱ ᱧᱮᱞᱟ, ᱱᱚᱝᱠᱟ ᱵᱚᱱ, ᱢᱟᱱᱮ 15 ᱴᱟᱠᱟ, 15 ᱴᱟᱠᱟ ᱡᱩᱫᱤᱧ ᱦᱟᱹᱴᱤᱧ ᱟᱠᱚᱣᱟ, ᱮᱱᱠᱷᱟᱱ ᱫᱚ ᱢᱚᱬᱮ ᱦᱚᱲᱤᱧ ᱦᱟᱹᱴᱤᱧ ᱟᱠᱚ ᱠᱷᱟᱱ, 15 ᱴᱟᱠᱟ ᱢᱚᱬᱮ ᱦᱚᱲᱤᱧ ᱦᱟᱹᱴᱤᱧ ᱟᱠᱚ ᱠᱷᱟᱱ ᱫᱚ 3 ᱴᱟᱠᱟ ᱠᱟᱛᱮ ᱠᱚ ᱥᱟᱴᱟᱣᱟ᱾ ᱡᱩᱲᱩ ᱫᱚ ᱯᱟᱲᱟᱜᱼᱟ ᱛᱤᱱᱟᱹᱜ? 3 ᱴᱟᱠᱟ᱾ ᱚᱱᱠᱟᱜᱮ ᱦᱟᱹᱴᱤᱧ ᱟᱵᱚᱱ, ᱚᱱᱟ ᱫᱚ ᱦᱟᱴᱟᱬ ᱢᱮᱱᱠᱷᱟᱱ ᱦᱟᱹᱴᱤᱧ, ᱦᱟᱹᱴᱤᱧ ᱟᱵᱚᱱ ᱟᱨᱦᱚᱸ᱾ ᱟᱨ ᱱᱚᱰᱮ ᱵᱚᱱ ᱧᱮᱞᱟ, 50 ᱦᱟᱴᱟᱬ 4 ᱵᱚ ᱫᱚᱦᱚ ᱠᱮᱜᱼᱟ, 50 ᱫᱚᱵᱚ ᱦᱟᱹᱴᱤᱧᱟ, ᱟᱨ ᱮᱭᱟᱭ ᱴᱷᱮᱱ ᱵᱚ ᱦᱟᱹᱴᱤᱧᱟ, ᱮᱭᱟᱭ ᱴᱷᱮᱱ ᱵᱚ ᱦᱟᱹᱴᱤᱧᱟ᱾ 50 ᱮᱭᱟᱭ ᱴᱷᱮᱱ ᱵᱚ ᱦᱟᱹᱴᱤᱧᱮᱫ ᱠᱷᱟᱱ ᱫᱚ ᱱᱚᱰᱮ ᱮᱭᱟᱭ ᱨᱮᱱᱟᱝ ᱫᱟᱢᱟᱱ ᱵᱚᱱ ᱧᱮᱞᱟ ᱪᱮᱫ ᱞᱮᱠᱟ᱾ ᱟᱨ ᱱᱚᱰᱮ ᱱᱩᱭ ᱠᱷᱚᱱ ᱫᱚ ᱟᱞᱚᱭ ᱰᱷᱮᱨᱚᱜ ᱢᱟ, ᱤᱱᱟᱹᱜ ᱥᱚᱢ ᱵᱷᱤᱛᱨᱤ ᱨᱮᱵᱚᱱ ᱚᱰᱚᱠᱮᱭᱟ᱾ ᱮᱱᱠᱷᱟᱱ ᱮᱭᱟᱭ ᱠᱚ ᱫᱟᱢᱟᱱ ᱵᱚᱱ ᱰᱟᱠᱮᱫ ᱠᱷᱟᱱ ᱫᱚ, ᱮᱭᱟᱭ ᱨᱮ ᱮᱭᱟᱭ ᱫᱟᱬᱟᱭ ᱠᱷᱟᱱ ᱫᱚ, ᱮᱭᱟᱭ ᱨᱮ ᱮᱭᱟᱭ ᱟᱝ ᱠᱷᱟᱱ ᱫᱚ ᱛᱤᱱᱟᱹᱜ? ᱮᱭᱟᱭ ᱨᱮ ᱮᱭᱟᱭ ᱟᱝ ᱠᱷᱟᱱ ᱫᱚ 49, 49᱾ ᱮᱭᱟᱭ ᱨᱮ ᱮᱭᱟᱭ ᱟᱝ ᱠᱷᱟᱱ ᱫᱚ 49᱾ ᱱᱩᱭ ᱫᱚᱵᱚᱱ ᱵᱷᱮᱜᱮᱫᱮᱭᱟ᱾ ᱵᱷᱮᱜᱮᱫ ᱠᱷᱟᱱ ᱱᱚᱰᱮ ᱢᱟ ᱥᱩᱱ ᱠᱟᱱᱟ, ᱱᱩᱭ ᱫᱚᱭ ᱟᱨᱮ ᱠᱟᱱᱟ᱾ ᱥᱩᱱ ᱠᱷᱚᱱᱟᱜ ᱟᱨᱮ ᱢᱟ ᱵᱟᱭ ᱪᱟᱞᱟᱣ ᱫᱟᱲᱮᱭᱟᱜᱼᱟ, ᱚᱸᱰᱮ ᱢᱟ ᱵᱟᱭ ᱵᱷᱮᱜᱮᱫ ᱫᱟᱲᱮᱭᱟᱜᱼᱟ᱾ ᱟᱫᱚ ᱱᱩᱭ ᱠᱷᱚᱱᱟᱜ ᱢᱤᱫ ᱵᱚᱱ ᱤᱫᱤᱭᱮᱭᱟ, 10 ᱵᱚᱱ ᱤᱫᱤᱭᱟ᱾ 10 ᱵᱚ ᱤᱫᱤ ᱠᱮᱫ ᱠᱷᱟᱱ ᱫᱚ 10 ᱥᱮᱞᱮᱫ ᱥᱩᱱ ᱠᱷᱟᱱ ᱫᱚ 10 ᱜᱮ ᱦᱩᱭᱩᱜᱼᱟ᱾ ᱚᱱᱟ 10 ᱨᱮ ᱟᱨᱮ ᱪᱟᱞᱟᱣ ᱞᱮᱱᱠᱷᱟᱱ ᱫᱚ ᱚᱸᱰᱮ ᱫᱚ ᱢᱤᱫ᱾ ᱚᱱᱠᱟᱜᱮ ᱱᱚᱰᱮ ᱵᱟᱹᱜᱤ ᱟᱠᱟᱫᱮᱭᱟ ᱛᱤᱱᱟᱹᱜ? ᱱᱚᱰᱮ ᱫᱚ ᱵᱟᱹᱜᱤ ᱟᱠᱟᱫᱮᱭᱟ ᱵᱚᱱ 1 ᱵᱚ ᱤᱫᱤ ᱟᱠᱟᱫ ᱠᱷᱟᱱ ᱯᱩᱱ ᱵᱚ ᱵᱟᱹᱜᱤ ᱟᱠᱟᱫᱮᱭᱟ᱾ ᱚᱱᱟ ᱯᱩᱱᱭᱟᱹ ᱠᱷᱚᱱᱟᱜ ᱯᱩᱱ ᱪᱟᱞᱟᱣ ᱞᱮᱱᱠᱷᱟᱱ ᱫᱚ ᱥᱩᱱ ᱦᱩᱭᱩᱜ ᱠᱟᱱᱟ᱾ ᱟᱫᱚ ᱱᱚᱰᱮ ᱫᱚ ᱥᱟᱨᱮᱡ ᱮᱱᱟ ᱢᱤᱫ, ᱥᱟᱨᱮᱡ ᱛᱮᱫᱚ ᱟᱡᱟᱜ ᱡᱩᱲᱩ ᱫᱚ ᱛᱤᱱᱟᱹᱜ? ᱮᱭᱟᱭ᱾ ᱮᱱᱠᱷᱟᱱ 50 ᱴᱟᱠᱟ, 50 ᱴᱟᱠᱟ ᱡᱩᱫᱤ ᱮᱭᱟᱭ ᱦᱚᱲᱤᱧ ᱦᱟᱹᱴᱤᱧ ᱟᱠᱚ ᱠᱷᱟᱱ ᱡᱩᱲᱩ ᱫᱚ ᱯᱟᱲᱟᱜᱼᱟ ᱮᱭᱟᱭ, ᱥᱟᱨᱮᱡᱚᱜᱼᱟ 1 ᱴᱟᱠᱟ᱾ ᱧᱮᱞ ᱠᱮᱜᱼᱟ ᱵᱚᱱ, ᱴᱷᱤᱠᱟᱹ ᱫᱚᱦᱚᱭ ᱢᱟ ᱱᱚᱜᱼᱚᱭ ᱦᱟᱹᱴᱤᱧ᱾ ᱱᱩᱭ ᱫᱚ ᱦᱩᱭᱩᱜ ᱠᱟᱱᱟᱭ, ᱴᱷᱤᱠᱟᱹᱭ ᱢᱟ, ᱱᱚᱣᱟ ᱫᱚ ᱦᱩᱭᱩᱜ ᱠᱟᱱᱟ ᱦᱟᱴᱟᱬ ᱪᱟ, ᱱᱩᱭ ᱫᱚ ᱦᱩᱭᱩᱜ ᱠᱟᱱᱟ ᱦᱟᱴᱟᱬ ᱦᱟ, ᱱᱩᱭ ᱫᱚ ᱦᱩᱭᱩᱜ ᱠᱟᱱᱟᱭ ᱡᱩᱲᱩ ᱵᱟ ᱦᱟᱲᱟ, ᱵᱟ ᱱᱩᱭ ᱫᱚ ᱦᱩᱭᱩᱜ ᱠᱟᱱᱟᱭ ᱥᱟᱨᱮᱡ ᱛᱮᱫ᱾ ᱧᱮᱞ ᱠᱮᱜᱼᱟ ᱵᱚᱱ, ᱱᱚᱜᱼᱚ ᱱᱚᱝᱠᱟ ᱜᱮ ᱟᱨᱦᱚᱸ ᱢᱟᱨᱟᱝ ᱢᱟᱨᱟᱝᱟᱜ ᱦᱟᱴᱟᱬ ᱵᱚᱱ ᱧᱮᱞᱟ᱾ ᱟᱨ ᱱᱚᱣᱟ ᱫᱚ ᱞᱳᱭᱟᱨ ᱥᱴᱮᱱᱰᱟᱨᱰ ᱨᱮᱱᱟᱝ ᱮᱞᱠᱷᱟ ᱯᱚᱛᱚᱵ ᱨᱮ ᱟᱹᱰᱤ ᱵᱷᱟᱹᱜᱤ ᱥᱟᱺᱦᱤᱡ ᱚᱞ ᱟᱠᱟᱱᱟ᱾ ᱟᱨ ᱚᱸᱰᱮ ᱟᱨ ᱵᱚᱱ ᱧᱮᱞᱟ ᱦᱟᱴᱟᱬ ᱠᱚ ᱚᱠᱟ ᱞᱮᱠᱟ ᱢᱟᱨᱟᱝ ᱢᱟᱨᱟᱝ ᱦᱟᱴᱟᱬ ᱚᱞ ᱟᱠᱟᱱᱟ᱾ ᱢᱟ ᱮᱱᱠᱷᱟᱱ ᱛᱮᱦᱮᱧ ᱫᱚ ᱥᱟᱱᱟᱢ ᱠᱚ ᱵᱩᱡᱷᱟᱹᱣ ᱪᱟᱵᱟ ᱟᱠᱟᱫᱼᱟ ᱢᱮᱱᱛᱮᱧ ᱟᱥᱚᱜ ᱠᱟᱱᱟ, ᱩᱭᱦᱟᱹᱨᱚᱜ ᱠᱟᱱᱟ᱾ ᱟᱫᱚ ᱵᱟᱵᱚᱱ ᱵᱩᱡᱷᱟᱹᱣ ᱴᱷᱟᱹᱣᱠᱟᱹ ᱩᱛᱟᱹᱨ ᱠᱮᱫ ᱠᱷᱟᱱ ᱢᱟ ᱠᱚᱢᱮᱱᱴ ᱢᱟ, ᱟᱨᱦᱚᱸ ᱫᱚᱦᱲᱟ ᱵᱚᱱ ᱞᱟᱹᱭᱟ ᱴᱷᱟᱹᱣᱠᱟᱹ ᱚᱠᱚᱡ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ, ᱡᱚᱦᱟᱨ ᱢᱩᱪᱟᱹᱫ ᱨᱮ᱾